ᱡᱤᱭᱚᱱ ᱨᱮᱱᱟᱜ ᱠᱷᱮᱞᱳᱰ ᱟᱹᱰᱤ ᱜᱮ ᱱᱤᱨᱢᱟᱭᱟ ᱜᱮᱭᱟ᱾ ᱟᱯᱟᱱ ᱟᱹᱯᱤᱱ ᱡᱤᱭᱚᱱ ᱟᱯᱟᱱ ᱟᱹᱯᱤᱱ ᱦᱚᱨᱟ ᱛᱮ ᱪᱟᱞᱟᱜᱼᱟ᱾ ᱮᱴᱟᱜ ᱦᱚᱲ ᱥᱟᱶᱛᱮ ᱛᱩᱞᱚᱱᱟ ᱠᱟᱛᱮ ᱥᱮ ᱮᱴᱟᱜ ᱦᱚᱲᱟᱜ ᱦᱚᱨ ᱛᱮ ᱛᱟᱲᱟᱢ ᱞᱮᱠᱷᱟᱱ ᱜᱮ ᱱᱤᱡᱮᱨᱟᱜ ᱠᱷᱚᱛᱤ ᱠᱟᱱᱟ᱾ ᱫᱤᱥᱟᱹ ᱠᱟᱜ ᱢᱮ, ᱢᱟᱨᱟᱜ ᱫᱚ ᱢᱟᱨᱟᱜ ᱜᱮ ᱟᱨ ᱠᱟᱹᱦᱩ ᱫᱚ ᱠᱟᱹᱦᱩ ᱜᱮ᱾ ᱢᱟᱨᱟᱜ ᱥᱟᱡᱟᱣ ᱡᱩᱫᱤᱢ ᱪᱟᱞᱟᱣ ᱮᱱᱟ ᱥᱮ ᱡᱟᱦᱟᱸ ᱠᱟᱹᱢᱤ ᱟᱢ ᱴᱷᱮᱱ ᱵᱟᱝ ᱥᱟᱡᱟᱜᱼᱟ, ᱚᱱᱟ ᱡᱩᱫᱤᱢ ᱠᱟᱹᱢᱤ ᱠᱮᱫᱟ ᱡᱤᱭᱚᱱ ᱨᱮ, ᱮᱱᱠᱷᱟᱱ ᱫᱚ ᱟᱢ ᱫᱚᱢ ᱯᱟᱹᱦᱩᱲᱚᱜ ᱜᱮᱭᱟ᱾ ᱮᱴᱟᱜ ᱦᱚᱲ ᱧᱮᱞᱛᱮ ᱥᱮ ᱮᱴᱟᱜ ᱦᱚᱲᱟᱜ ᱠᱟᱹᱢᱤ ᱧᱮᱞᱛᱮ ᱟᱞᱚᱢ ᱟᱹᱥᱤᱭᱟᱹᱲᱚᱜᱼᱟ, ᱪᱮᱫᱟᱜ ᱥᱮ ᱥᱟᱱᱟᱢ ᱦᱚᱲᱟᱜ ᱠᱟᱹᱢᱤ ᱟᱨ ᱠᱟᱹᱢᱤ ᱨᱮᱱᱟᱜ ᱦᱚᱨᱟ ᱟᱞᱟᱜᱽ ᱟᱞᱟᱜᱽ ᱜᱮᱭᱟ᱾ ᱟᱢ ᱟᱢᱟᱜ ᱠᱟᱹᱢᱤ ᱨᱮ ᱢᱚᱱ ᱟᱨ ᱚᱠᱛᱚ ᱮᱢᱟᱜ ᱢᱮ, ᱥᱮ ᱟᱢ ᱟᱢᱟᱜ ᱠᱟᱹᱢᱤ ᱟᱢᱟᱜ ᱦᱚᱨᱟ ᱞᱮᱠᱟ ᱠᱟᱹᱢᱤ ᱢᱮ, ᱥᱟᱠᱥᱮᱥ ᱟᱢᱟᱜ ᱯᱚᱠᱮᱴ ᱨᱮ ᱧᱤᱨ ᱦᱤᱡᱩᱜᱼᱟ᱾ ᱡᱤᱭᱚᱱ ᱨᱮ ᱡᱟᱦᱟᱸᱭ ᱟᱭᱟᱜ ᱠᱟᱹᱢᱤ ᱵᱟᱭ ᱵᱩᱡᱷᱟᱹᱣ ᱫᱟᱲᱮᱭᱟᱫᱟ, ᱩᱱᱤ ᱫᱚᱭ ᱛᱟᱭᱱᱚᱢᱚᱜ ᱜᱮᱭᱟ, ᱥᱮ ᱮᱴᱟᱜ ᱦᱚᱲᱟᱜ ᱠᱟᱹᱢᱤᱭ ᱯᱟᱸᱡᱟ ᱠᱮᱫᱟ, ᱩᱱᱤ ᱫᱚ ᱵᱟᱭ ᱥᱟᱠᱥᱮᱥᱚᱜᱼᱟ᱾ ᱠᱟᱹᱢᱤ ᱥᱟᱶᱛᱮ ᱚᱠᱛᱚ ᱟᱹᱰᱤ ᱢᱟᱨᱟᱝ ᱥᱟᱹᱜᱟᱹᱭ ᱢᱮᱱᱟᱜᱼᱟ᱾ ᱚᱠᱛᱚ ᱨᱮ ᱵᱟᱢ ᱠᱟᱹᱢᱤ ᱞᱮᱫᱟ ᱢᱟᱱᱮ ᱟᱢ ᱫᱚᱢ ᱛᱟᱭᱱᱚᱢ ᱮᱱᱟ, ᱟᱨ ᱚᱠᱛᱚ ᱨᱮ ᱵᱟᱝ ᱠᱟᱹᱢᱤ ᱢᱟᱱᱮ ᱜᱮ ᱟᱢᱟᱜ ᱡᱤᱭᱚᱱ ᱨᱮ ᱢᱤᱫ ᱫᱤᱱ ᱢᱮᱫ ᱫᱟᱜ ᱮ ᱟᱹᱜᱩᱭᱟ, ᱟᱨ ᱚᱱᱟ ᱢᱮᱫ ᱫᱟᱜ ᱧᱮᱞ ᱞᱟᱹᱜᱤᱫ ᱚᱠᱚᱭ ᱦᱚᱸ ᱵᱟᱝ ᱠᱚ ᱛᱟᱦᱮᱱᱟ᱾ ᱡᱤᱭᱚᱱ ᱢᱤᱫᱴᱟᱝ ᱵᱟᱝ ᱵᱟᱰᱟᱭ ᱰᱟᱦᱟᱨ ᱠᱟᱱᱟ᱾ ᱚᱠᱟ ᱴᱷᱮᱱ ᱚᱠᱟ ᱚᱠᱛᱚ ᱚᱠᱟ ᱠᱟᱹᱢᱤ ᱯᱟᱲᱟᱜᱼᱟ, ᱵᱟᱢ ᱴᱷᱟᱹᱣᱠᱟᱹ ᱫᱟᱲᱮᱭᱟᱜᱼᱟ᱾ ᱢᱤᱫ ᱢᱤᱫᱴᱟᱝ ᱦᱚᱨ ᱨᱮ ᱢᱤᱫ ᱢᱤᱫ ᱨᱚᱠᱚᱢ ᱠᱟᱹᱢᱤ ᱮᱢ ᱠᱟᱛᱮ ᱡᱤᱭᱚᱱ ᱟᱢᱮ ᱵᱤᱰᱟᱹᱣ ᱢᱮᱭᱟ᱾ ᱢᱤᱫ ᱢᱤᱫ ᱦᱚᱨ ᱨᱮ ᱯᱟᱲᱟᱣ ᱟᱠᱟᱱ ᱠᱟᱹᱢᱤ ᱠᱚ ᱢᱚᱸᱡᱽ ᱛᱮ ᱡᱩᱫᱤᱢ ᱥᱟᱢᱴᱟᱣ ᱫᱟᱲᱮᱭᱟᱫᱟ, ᱮᱱᱠᱷᱟᱱ ᱟᱢᱟᱜ ᱡᱤᱭᱚᱱ ᱱᱟᱭᱛᱮ ᱱᱟᱯᱟᱭ ᱛᱮ ᱯᱟᱨᱚᱢᱚᱜᱼᱟ᱾